ᱱᱚᱣᱟ ᱫᱚ ᱪᱮᱫ ᱠᱟᱱ ᱩᱫ ᱠᱟᱱᱟ? ᱦᱟᱭ, ᱞᱟᱞ ᱞᱟᱞᱟ ᱵᱟᱹᱧ ᱧᱟᱢᱮᱫᱼᱟ᱾ ᱟᱨ ᱦᱚᱸ ᱱᱚᱣᱟ ᱫᱚ ᱪᱮᱫ? ᱡᱚᱦᱟᱨ ᱜᱮ ᱜᱟᱛᱮ ᱠᱚ, ᱤᱧ ᱜᱮ ᱥᱟᱜᱮᱱ ᱢᱟᱱᱰᱤ, ᱥᱟᱹᱜᱩᱱ ᱫᱟᱨᱟᱢ ᱯᱮ ᱥᱟᱱᱛᱟᱲ ᱤᱭᱩᱴᱩᱵᱽ ᱪᱮᱱᱮᱞ ᱨᱮ ᱟᱨ ᱢᱤᱫ ᱱᱟᱣᱟ ᱵᱷᱤᱰᱤᱭᱳ ᱨᱮ᱾ ᱜᱟᱛᱮ ᱠᱚ, ᱱᱤᱛᱚᱜ ᱫᱚ ᱟᱞᱮ ᱱᱚᱜᱼᱚᱭ ᱵᱤᱨ ᱛᱮᱞᱮ ᱦᱮᱡ ᱟᱠᱟᱱᱟ ᱩᱫ ᱦᱟᱞᱟᱝ᱾ ᱧᱮᱞ ᱯᱮ ᱛᱤᱱᱟᱹᱜ ᱜᱟᱱ ᱩᱫ ᱞᱮ ᱧᱟᱢ ᱮᱫᱟ ᱥᱮ ᱵᱟᱝ, ᱚᱱᱟ ᱵᱷᱤᱰᱤᱭᱳ ᱧᱮᱞ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱦᱟᱹᱵᱤᱡ᱾ ᱟᱨ ᱪᱮᱫ ᱞᱮᱠᱟ ᱩᱫ ᱠᱚ ᱧᱟᱢᱚᱜ ᱠᱟᱱᱟ ᱥᱮ ᱵᱟᱝ, ᱚᱱᱟ ᱠᱚᱧ ᱫᱮᱠᱷᱟᱣ ᱟᱯᱮᱭᱟ ᱦᱟᱸᱜ᱾ ᱧᱮᱞ ᱯᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ᱾ ᱟᱨ ᱵᱟᱹᱦᱩ ᱛᱟᱹᱠᱤᱱ ᱦᱚᱸ ᱢᱮᱱᱟᱜ ᱠᱤᱱᱟ, ᱵᱟᱹᱦᱩ ᱢᱮᱱᱟᱭᱟ ᱟᱨ ᱩᱱᱤ ᱫᱚ ᱤᱨᱤᱞᱤᱧ ᱠᱩᱲᱤ ᱢᱮᱱᱟᱭᱟ ᱵᱩᱥᱟᱹᱜ ᱧᱚᱜ ᱜᱮ᱾ ᱛᱚ ᱤᱧ ᱫᱚ ᱟᱹᱰᱤ ᱫᱤᱱ ᱯᱚᱨᱮ ᱵᱤᱨ ᱤᱧ ᱥᱮᱱᱚᱜ ᱠᱟᱱᱟ᱾ ᱵᱤᱨ ᱨᱮ ᱟᱹᱰᱤ ᱫᱤᱱ ᱦᱩᱭ ᱟᱠᱟᱱᱟ ᱵᱤᱨ ᱵᱟᱹᱧ ᱥᱮᱱ ᱟᱠᱟᱱᱟ᱾ ᱛᱚ ᱟᱹᱰᱤ ᱫᱤᱱ ᱛᱟᱭᱚᱢ ᱵᱤᱨ ᱤᱧ ᱥᱮᱱᱚᱜ ᱠᱟᱱᱟ᱾ ᱛᱚ ᱪᱟᱞᱟᱜ ᱪᱟᱞᱟᱜ ᱛᱮ ᱢᱤᱫᱴᱮᱱ ᱱᱟᱹᱭ ᱞᱮ ᱧᱟᱢ ᱟᱠᱟᱫᱟ, ᱚᱱᱟ ᱫᱚ ᱟᱹᱰᱤ ᱢᱟᱨᱟᱝ ᱱᱟᱹᱭ ᱠᱟᱱᱟ᱾ ᱚᱱᱟ ᱫᱚ ᱯᱟᱭᱨᱟ ᱠᱟᱛᱮ ᱯᱟᱨᱚᱢ ᱦᱩᱭᱩᱜᱼᱟ᱾ ᱚᱱᱟ ᱱᱟᱹᱭ ᱤᱧ ᱫᱮᱠᱷᱟᱣ ᱟᱯᱮ ᱠᱟᱱᱟ᱾ ᱱᱚᱜᱼᱚᱭ ᱧᱮᱞ ᱯᱮ, ᱱᱟᱹᱭ ᱠᱟᱱᱟ ᱱᱚᱣᱟ, ᱯᱟᱭᱨᱟ ᱠᱟᱛᱮ ᱯᱟᱨᱚᱢ ᱦᱩᱭᱩᱜᱼᱟ᱾ ᱱᱚᱜᱼᱚᱭ ᱫᱟᱜ ᱞᱤᱸᱜᱤ ᱦᱤᱡᱩᱜ ᱠᱟᱱᱟ, ᱪᱚᱧ ᱫᱮᱠᱷᱟᱣ ᱟᱯᱮ ᱠᱟᱱᱟ᱾ ᱧᱮᱞ ᱯᱮ, ᱱᱩᱭ ᱯᱟᱨᱚᱢᱚᱜ ᱠᱟᱹᱱᱟᱹᱧ ᱱᱚᱣᱟ ᱱᱟᱹᱭ ᱱᱟᱹᱭ ᱛᱮ᱾ ᱳ ᱢᱟᱭ ᱜᱚᱰ, ᱪᱮᱫ ᱫᱟᱜ ᱧᱮᱞ ᱯᱮ᱾ ᱟᱨ ᱱᱚᱣᱟ ᱱᱟᱹᱭ ᱫᱚ ᱱᱚᱜᱼᱚ ᱱᱚᱝᱠᱟ ᱛᱮ ᱦᱤᱡᱩᱜ ᱠᱟᱱᱟ, ᱵᱤᱨ ᱵᱷᱤᱛᱨᱤ ᱥᱮᱫ ᱠᱷᱚᱱᱟᱜ ᱞᱤᱸᱜᱤ ᱦᱤᱡᱩᱜ ᱠᱟᱱᱟ ᱱᱚᱣᱟ ᱱᱟᱹᱭ᱾ ᱟᱫᱚ ᱚᱱᱛᱮ ᱪᱟᱞᱟᱜ ᱠᱟᱱᱟ ᱦᱟᱱᱮ ᱦᱟᱱᱛᱮ᱾ ᱞᱟᱦᱟᱛᱮ ᱪᱟᱞᱟᱣ ᱠᱟᱛᱮ ᱱᱩᱠᱤᱱ ᱫᱚᱠᱤᱱ ᱫᱩᱲᱩᱵ ᱟᱠᱟᱱᱟ, ᱩᱱᱠᱤᱱ ᱱᱚᱰᱮ ᱞᱟᱦᱟᱛᱮ ᱠᱷᱚᱱ ᱠᱤᱱ ᱦᱮᱡ ᱟᱠᱟᱱᱟ᱾ ᱪᱚ, ᱵᱮᱨᱮᱫ ᱵᱤᱱ, ᱪᱟᱞᱟᱜ ᱟᱵᱚᱱ ᱚᱱᱛᱮ᱾ ᱪᱮᱫ ᱠᱟᱱᱟ? ᱭᱟᱨ, ᱵᱤᱨ ᱵᱷᱤᱛᱨᱤ ᱨᱮᱱᱟᱜ ᱱᱟᱡᱟᱨᱟ ᱠᱚᱭᱚᱜᱟᱜ ᱯᱮ, ᱪᱮᱫ ᱞᱟᱴᱟ ᱠᱟᱱᱟ᱾ ᱚᱱᱟ ᱫᱚ ᱵᱤᱨ ᱵᱷᱤᱛᱨᱤ, ᱱᱚᱜᱼᱚᱭ ᱧᱮᱞ ᱯᱮ᱾ ᱟᱫᱚ ᱦᱚᱨ ᱦᱚᱨ ᱛᱮᱞᱮ ᱪᱟᱞᱟᱜ ᱠᱟᱱᱟ᱾ ᱧᱮᱞ ᱯᱮ ᱵᱤᱨ ᱨᱮᱭᱟᱜ ᱱᱟᱡᱟᱨᱟ᱾ ᱥᱮᱱᱚᱜ ᱠᱟᱱᱟᱞᱮ, ᱧᱟᱢ ᱠᱚᱣᱟᱞᱮ ᱥᱮ ᱵᱟᱝ ᱛᱟᱨ ᱠᱳᱱᱳ ᱴᱷᱤᱠ ᱱᱟᱭ᱾ ᱩᱫ ᱫᱚ ᱵᱟᱞᱮ ᱧᱟᱢᱟ, ᱵᱤᱨ ᱫᱟᱬᱟᱱ ᱜᱮ ᱦᱩᱭᱩᱜᱼᱟ᱾ ᱟᱫᱚ ᱩᱫ ᱠᱚᱞᱮ ᱧᱟᱢ ᱠᱷᱟᱱ ᱫᱚᱞᱮ ᱤᱫᱤᱭᱟ, ᱵᱟᱝᱠᱷᱟᱱ ᱫᱚ ᱵᱟᱝ᱾ ᱵᱟᱵᱟᱭᱩ ᱵᱩᱰᱷᱤ ᱫᱚ ᱦᱮᱡ ᱟᱠᱟᱱᱟ᱾ ᱟᱫᱚ ᱩᱱᱤ ᱵᱟᱵᱟᱭᱩ ᱵᱩᱰᱷᱤ ᱵᱚᱱ ᱧᱮᱞᱮᱭᱟ᱾ ᱦᱟᱹᱱᱤ ᱦᱟᱱᱛᱮ ᱨᱮ ᱧᱮᱞ ᱧᱟᱢᱚᱜ ᱠᱟᱱᱟ, ᱧᱮᱞᱮ ᱯᱮ᱾ ᱩᱱᱤ ᱚᱸᱰᱮ ᱢᱮᱱᱟᱭᱟ ᱦᱟᱸᱜ ᱠᱷᱟᱱ, ᱵᱟᱵᱟᱭᱩ ᱵᱩᱰᱷᱤ ᱫᱟᱱᱟᱝ ᱠᱟᱱᱟᱭ ᱫᱟᱨᱮ ᱛᱮ᱾ ᱪᱚᱞᱚ᱾ ᱟᱨ ᱵᱤᱨ ᱨᱮᱭᱟᱜ ᱱᱟᱡᱟᱨᱟ ᱯᱮ ᱧᱮᱞ ᱫᱟᱲᱮᱭᱟᱜ ᱠᱟᱱᱟ ᱭᱟᱨ᱾ ᱱᱤᱛᱚᱜ ᱵᱟᱵᱟᱭᱩ ᱞᱮ ᱧᱟᱢ ᱠᱮᱫᱮᱭᱟ᱾ ᱫᱟᱜ ᱧᱩᱭ ᱢᱮ, ᱫᱟᱜ ᱞᱮ ᱟᱹᱜᱩ ᱠᱟᱜ ᱢᱮ᱾ ᱩᱫ ᱮᱢ ᱧᱟᱢ ᱠᱟᱜᱼᱟ ᱥᱮ? ᱚᱱᱟ ᱩᱫ ᱜᱮ᱾ ᱢᱟ, ᱢᱟ᱾ ᱮᱭ ᱜᱩᱸᱰᱟᱹ ᱦᱚᱴᱚ ᱠᱟᱫᱟ, ᱫᱚᱢᱮ ᱤᱭᱟᱹ ᱧᱚᱜ ᱜᱮᱭᱟᱭ᱾ ᱦᱮᱸ᱾ ᱟᱨ ᱠᱮᱴᱮᱡ ᱠᱮᱴᱮᱡ ᱦᱟᱞᱟᱝ ᱠᱚ, ᱦᱳᱭ᱾ ᱦᱚᱸ, ᱠᱮᱴᱮᱡᱟᱜ ᱜᱮᱞᱮ ᱦᱟᱞᱟᱝᱟ᱾ ᱡᱩᱫᱤ ᱞᱮ ᱟᱫᱚᱜᱼᱟ? ᱵᱟᱞᱮ ᱟᱫᱚᱜᱼᱟ᱾ ᱰᱷᱮᱨ ᱧᱚᱜ ᱨᱮ ᱵᱟᱝ᱾ ᱚᱱᱟ ᱟᱞᱮ ᱟᱹᱛᱩ ᱨᱮᱱ ᱠᱚ ᱤᱫᱤ ᱠᱟᱜ ᱠᱚᱣᱟ, ᱠᱚᱢ ᱨᱮᱜᱮ ᱵᱟᱹᱭᱦᱟᱹᱲ᱾ ᱰᱷᱮᱨ ᱧᱚᱜ ᱵᱚᱱ ᱦᱟᱞᱟᱝᱟ᱾ ᱦᱮᱸ, ᱪᱚᱠᱞᱮᱴ ᱡᱚᱢ ᱫᱚᱢ? ᱪᱚᱠᱞᱮᱴ ᱵᱟᱨᱭᱟ ᱢᱮᱱᱟᱜᱼᱟ᱾ ᱚᱱᱟ ᱫᱮᱠᱷᱟᱣ ᱢᱮ, ᱚᱱᱟ᱾ ᱱᱚᱜᱼᱚᱭ ᱛᱚᱨᱟ ᱩᱫ᱾ ᱥᱟᱦᱟᱱ ᱠᱚᱠᱚ ᱤᱫᱤᱭᱮᱫᱟ ᱟᱨ ᱵᱤᱨ ᱠᱷᱚᱱᱟᱜ, ᱧᱮᱞ ᱯᱮ᱾ ᱦᱮᱸ, ᱱᱩᱠᱩ ᱜᱮ ᱯᱷᱳᱴᱳ ᱵᱮᱱᱟᱜ ᱠᱟᱱᱟ᱾ ᱢᱟ ᱭᱟᱨ, ᱟᱞᱮ ᱫᱚ ᱵᱤᱨ ᱟᱨᱚ ᱵᱷᱤᱛᱨᱤ ᱥᱮᱫ ᱞᱮ ᱵᱚᱞᱚᱱ ᱠᱟᱱᱟ᱾ ᱱᱚᱛᱮ ᱨᱮ ᱯᱩᱴᱠᱟᱹ ᱠᱚ ᱧᱟᱢᱚᱜᱼᱟ, ᱧᱮᱞ ᱠᱚᱯᱮ ᱱᱟᱜ᱾ ᱚᱱᱮ ᱢᱤᱫᱴᱟᱝ᱾ ᱟᱠᱩᱨ ᱚᱠᱟᱨᱮ ᱯᱩᱴᱠᱟᱹ? ᱳ ᱭᱟᱨ, ᱱᱚᱣᱟ ᱯᱩᱴᱠᱟᱹ ᱵᱟᱝ ᱠᱟᱱ᱾ ᱩᱫ ᱠᱟᱱᱟ᱾ ᱱᱚᱣᱟ ᱫᱚ ᱯᱩᱴᱠᱟᱹ, ᱯᱩᱴᱠᱟᱹ ᱜᱮ, ᱢᱮᱱᱠᱷᱟᱱ ᱪᱮᱫ ᱠᱟᱱ ᱪᱚ? ᱩᱫ ᱠᱟᱱᱟ᱾ ᱢᱟᱥᱮ ᱛᱤ ᱫᱮᱠᱷᱟᱣ ᱢᱮ᱾ ᱮᱭᱟ, ᱪᱮᱫ ᱠᱟᱱ ᱯᱩᱴᱠᱟᱹ ᱱᱚᱣᱟ ᱫᱚ? ᱱᱚᱝᱠᱟᱱᱟᱜ ᱜᱮ ᱦᱟᱞᱟᱝ ᱞᱮ ᱦᱮᱡ ᱟᱠᱟᱱᱟ᱾ ᱮ, ᱦᱟᱱᱮ ᱦᱟᱸᱰᱮ ᱯᱩᱴᱠᱟᱹ, ᱦᱟᱱᱮ᱾ ᱵᱟᱹᱱᱩ, ᱦᱟᱞᱟᱝ ᱢᱮ ᱚᱱᱟ᱾ ᱚᱱᱮ ᱛᱚ ᱚᱱᱟ᱾ ᱚᱱᱮ ᱩᱫ, ᱩᱫ, ᱥᱚᱨᱤ, ᱥᱚᱨᱤ, ᱤᱧ ᱯᱩᱴᱠᱟᱹ ᱜᱮ ᱞᱟᱹᱭᱚᱜ ᱠᱟᱱ ᱛᱤᱧᱟᱹ, ᱩᱫ ᱠᱟᱱᱟ᱾ ᱦᱟᱱᱮ ᱢᱤᱫᱴᱟᱝ ᱫᱚᱢᱮ ᱢᱮᱱᱟᱜᱼᱟ᱾ ᱱᱚᱣᱟ ᱤᱧ ᱦᱟᱞᱟᱝᱟ, ᱱᱚᱣᱟ ᱥᱟᱵ ᱢᱮ, ᱫᱟᱜ ᱵᱳᱛᱚᱞ ᱥᱟᱵ ᱢᱮ᱾ ᱱᱚᱜᱼᱚᱭ ᱛᱚᱨᱟ ᱧᱮᱞ ᱯᱮ᱾ ᱩᱫ ᱠᱟᱱᱟ᱾ ᱦᱟᱱᱮ᱾ ᱥᱟᱵ ᱵᱤᱱ᱾ ᱛᱤᱱᱟᱹᱜ ᱜᱟᱱ ᱦᱩᱭᱮᱱ ᱛᱟᱵᱚᱱᱟ? ᱚᱱᱟ ᱯᱩᱴᱠᱟᱹ ᱦᱟᱞᱟᱝ ᱟᱹᱜᱩᱭ ᱢᱮ, ᱦᱮᱸ᱾ ᱦᱤᱡᱩᱜ ᱢᱮ᱾ ᱮ, ᱱᱚᱣᱟ ᱫᱚ ᱪᱮᱫ ᱠᱟᱱ ᱩᱫ ᱠᱟᱱᱟ? ᱦᱟᱭ, ᱞᱟᱞ ᱞᱟᱞ, ᱦᱟᱭ, ᱧᱮᱞ ᱯᱮ᱾ ᱥᱟᱪ ᱢᱮ ᱭᱟ, ᱱᱚᱣᱟ ᱫᱚ ᱪᱮᱫ ᱱᱟᱣᱟ ᱩᱫ ᱠᱟᱱᱟ? ᱦᱟᱭ, ᱧᱮᱞ ᱯᱮ, ᱞᱟᱞ ᱞᱟᱞ᱾ ᱮᱠᱫᱚᱢ ᱨᱮᱰ ᱠᱟᱞᱟᱨ ᱨᱮᱭᱟᱜ᱾ ᱟᱹᱰᱤ ᱤᱭᱟᱹ ᱧᱮᱞᱚᱜ ᱠᱟᱱᱟ, ᱟᱞᱟᱜᱽ ᱜᱮ ᱧᱮᱞᱚᱜ ᱠᱟᱱᱟ᱾ ᱵᱟᱠᱚ ᱡᱚᱢᱟ ᱥᱮ? ᱟᱹᱰᱤᱜᱟᱱ ᱞᱚᱡᱡᱟᱯᱚᱛᱤ ᱫᱟᱨᱮ, ᱪᱮᱫ ᱩᱥᱛᱟᱹᱨ ᱞᱚᱡᱡᱟᱯᱚᱛᱤ ᱫᱟᱨᱮ᱾ ᱵᱩᱨᱩ, ᱚᱱᱟ ᱠᱚ ᱤᱭᱟᱹ ᱢᱮ, ᱚᱱᱟ ᱠᱚ ᱟᱲᱮ ᱦᱚᱪᱚᱭ ᱢᱮ᱾ ᱦᱮᱸ? ᱚᱱᱟ ᱰᱟᱝ ᱛᱮ ᱱᱚᱣᱟ ᱠᱚ ᱫᱟᱞ ᱢᱮ, ᱞᱟᱲᱟᱣ ᱢᱮ᱾ ᱧᱮᱞ ᱯᱮ, ᱞᱚᱡᱡᱟᱯᱚᱛᱤ ᱫᱟᱨᱮ ᱠᱟᱱᱟ, ᱧᱮᱞ ᱯᱮ᱾ ᱱᱚᱜᱼᱚᱭ ᱧᱮᱞ ᱯᱮ, ᱡᱚᱛᱚᱧ ᱟᱲᱮ ᱦᱚᱪᱚᱭᱮᱫᱟ, ᱧᱮᱞ ᱯᱮ᱾ ᱟᱨ ᱡᱚᱛᱚ ᱤᱭᱟᱹᱭᱮᱱᱟ᱾ ᱦᱟᱱᱛᱮ ᱨᱮ ᱢᱟᱥᱮ ᱚᱱᱛᱮᱱᱟᱜ ᱫᱟᱞ ᱢᱮ ᱚᱱᱟᱛᱮ᱾ ᱱᱚᱜᱼᱚ ᱱᱚᱰᱮ, ᱱᱚᱰᱮ, ᱦᱳᱭ᱾ ᱦᱟᱱᱮ ᱡᱚᱛᱚ ᱡᱟᱹᱯᱤᱫ ᱠᱮᱫᱟᱭ, ᱞᱚᱡᱡᱟᱯᱚᱛᱤ ᱫᱟᱨᱮ᱾ ᱪᱮᱫ ᱩᱥᱛᱟᱹᱨ᱾ ᱱᱤᱭᱟᱹ ᱦᱟᱱᱛᱮ ᱵᱟᱹᱦᱩ ᱫᱚᱭ ᱞᱟᱦᱟ ᱪᱟᱞᱟᱜ ᱠᱟᱱᱟ᱾ ᱥᱚᱡᱷᱮ ᱞᱮ ᱪᱟᱞᱟᱜ ᱠᱟᱱᱟ, ᱧᱮᱞ ᱯᱮ᱾ ᱫᱚᱢᱮᱧ ᱴᱷᱤᱠᱟᱹᱭᱟ, ᱫᱚᱢᱮ ᱵᱤᱨᱤᱧ ᱴᱷᱤᱠᱟᱹᱭᱟ᱾ ᱥᱟᱨᱡᱚᱢ ᱫᱟᱨᱮ ᱟᱨ ᱥᱟᱨᱡᱚᱢ ᱫᱟᱨᱮ, ᱟᱨ ᱪᱮᱫ ᱫᱟᱨᱮᱭᱟ? ᱚᱸᱰᱮ ᱩᱫ ᱠᱚ ᱦᱟᱞᱟᱝ ᱞᱮᱫ ᱛᱟᱦᱮᱱ, ᱱᱚᱣᱟ ᱩᱫ ᱠᱚ ᱥᱟᱞᱟ ᱦᱚᱴᱚ ᱠᱟᱫᱟ, ᱱᱚᱣᱟ ᱠᱚ ᱵᱟᱹᱜᱤ ᱦᱚᱴᱚ ᱠᱟᱫᱟ᱾ ᱚᱱᱟ ᱠᱚᱨᱮ ᱩᱫ ᱠᱚ ᱵᱩᱡᱩᱨ ᱦᱚᱴᱚ ᱠᱟᱜᱼᱟ ᱱᱚᱛᱮ ᱨᱮ᱾ ᱦᱳᱭ, ᱤᱧ ᱫᱚ ᱩᱫ ᱜᱮ ᱵᱟᱹᱧ ᱧᱮᱞ ᱧᱟᱢᱮᱫᱼᱟ, ᱱᱩᱠᱤᱱ ᱜᱮ ᱡᱟ ᱠᱤᱱ ᱦᱟᱞᱟᱝ ᱮᱫᱟ, ᱱᱩᱠᱤᱱ ᱜᱮᱠᱤᱱ ᱧᱟᱢ ᱮᱫᱟ, ᱱᱩᱠᱤᱱ ᱜᱮᱠᱤᱱ ᱦᱟᱞᱟᱝ ᱮᱫᱟ᱾ ᱤᱧ ᱫᱚ ᱩᱫ ᱜᱮ ᱵᱟᱹᱧ ᱧᱟᱢᱮᱫᱼᱟ, ᱢᱮᱱᱠᱷᱟᱱ ᱤᱧ ᱠᱚᱭᱚᱜ ᱵᱟᱲᱟᱭᱮᱫᱟ, ᱤᱧᱟᱹᱜ ᱱᱚᱡᱚᱨ ᱫᱚ ᱢᱤᱫᱴᱟᱝ ᱦᱚᱸ ᱩᱫ ᱵᱟᱭ ᱧᱮᱞ ᱧᱟᱢᱚᱜ ᱠᱟᱱᱟ᱾ ᱧᱟᱢ ᱟᱠᱟᱱᱟ? ᱚᱱᱟ ᱫᱚ ᱪᱮᱫ ᱵᱟᱦᱟ ᱠᱟᱱᱟ ᱚᱱᱟ ᱠᱚ? ᱩᱠᱩᱨᱤᱡ? ᱦᱮᱸ? ᱚ, ᱦᱚᱸᱜᱼᱚᱭ ᱱᱚᱰᱮ᱾ ᱦᱚᱸᱜᱼᱚᱭ ᱪᱮᱫ ᱯᱮ ᱧᱮᱞ ᱯᱮ᱾ ᱦᱚᱸᱜᱼᱚᱭ ᱡᱮ ᱱᱚᱣᱟ ᱩᱫ ᱫᱚ ᱱᱚᱜᱼᱚ ᱱᱚᱣᱟ ᱦᱟᱥᱟ ᱛᱮ ᱱᱚᱣᱟ ᱦᱟᱥᱟ ᱛᱮ ᱫᱟᱯᱟᱞ ᱛᱟᱦᱮᱸ ᱠᱟᱱᱟ᱾ ᱟᱫᱚ ᱱᱚᱣᱟ ᱩᱫ ᱡᱚᱠᱷᱚᱱ ᱯᱩᱴᱠᱟᱹ, ᱱᱚᱣᱟ ᱩᱫ ᱡᱚᱠᱷᱚᱱ ᱚᱸᱰᱮ ᱩᱰᱩᱠ ᱮᱱᱟ, ᱱᱚᱣᱟ ᱦᱟᱥᱟ ᱱᱚᱰᱮ ᱪᱷᱟᱰᱟᱣ ᱮᱱᱟ᱾ ᱱᱚᱛᱮ ᱨᱮ ᱱᱚᱣᱟ ᱩᱫ ᱟᱞᱮ ᱤᱫᱤ ᱞᱮ ᱦᱮᱡ ᱟᱠᱟᱱᱟ ᱱᱚᱛᱮ ᱨᱮ᱾ ᱛᱚ ᱦᱟᱱᱮ ᱦᱟᱹᱱᱤ ᱧᱮᱞ ᱯᱮ, ᱵᱟᱹᱦᱩ ᱫᱚ ᱞᱟᱴᱟ ᱨᱮ ᱪᱟᱞᱟᱣ ᱠᱟᱛᱮ ᱡᱟᱹᱱᱩᱢ ᱛᱮ ᱯᱟᱹᱴᱤ ᱠᱟᱱᱟ᱾ ᱟᱨ ᱱᱚᱛᱮ ᱦᱟᱭ ᱟᱠᱚ ᱢᱮᱥᱮ, ᱢᱟ ᱱᱚᱛᱮ ᱦᱟᱭ ᱟᱠᱚ ᱢᱮ, ᱱᱚᱛᱮ ᱦᱟᱭ ᱟᱠᱚ ᱢᱮ᱾ ᱵᱟᱹᱦᱩ ᱫᱚ ᱟᱥᱚᱞᱮ ᱵᱤᱨ ᱫᱤᱥᱚᱢ ᱠᱩᱲᱤ ᱠᱟᱱᱟᱭ, ᱤᱱᱟᱹᱛᱮ ᱩᱱᱤ ᱫᱚ ᱫᱚᱢᱮ ᱩᱫ ᱮ ᱧᱟᱢᱮᱜᱼᱟ, ᱟᱨ ᱤᱧ ᱫᱚ ᱧᱟᱢ ᱜᱮ ᱵᱟᱹᱧ ᱧᱟᱢᱮᱜᱼᱟ᱾ ᱟᱨ ᱦᱚᱸᱜᱼᱚ ᱱᱚᱣᱟ ᱫᱚ ᱪᱮᱫ ᱡᱚ ᱠᱟᱱᱟ ᱭᱟᱨ? ᱟᱹᱰᱤ ᱟᱞᱟᱜᱽ ᱜᱮ ᱧᱮᱞᱚᱜ ᱠᱟᱱ ᱫᱚ, ᱱᱚᱜᱼᱚᱭ ᱧᱮᱞ ᱯᱮ᱾ ᱟᱹᱰᱤ ᱟᱞᱟᱫᱟ ᱜᱮ ᱧᱮᱞᱚᱜ ᱠᱟᱱᱟ᱾ ᱥᱟᱞᱟ ᱵᱤᱨ ᱯᱮ ᱧᱮᱞᱮᱜᱼᱟ, ᱥᱮ ᱢᱟᱱᱮ ᱠᱷᱟᱛᱟᱨᱱᱟᱠ ᱵᱤᱨ, ᱢᱟ ᱧᱮᱞ ᱯᱮ ᱱᱚᱜᱼᱚᱭ᱾ ᱠᱷᱟᱛᱟᱨᱱᱟᱠ ᱵᱤᱨ᱾ ᱚᱱᱟ ᱩᱫ ᱵᱟᱯᱮ ᱦᱟᱞᱟᱝᱟ? ᱚᱱᱟᱴᱟᱜ, ᱚᱱᱟ ᱢᱤᱫᱴᱮᱱ? ᱚ᱾ ᱱᱤᱛᱚᱜ ᱫᱚ ᱵᱟᱹᱠᱤᱱ ᱦᱟᱞᱟᱝ ᱮᱫᱟ ᱥᱮ? ᱜᱟᱛᱮ ᱠᱚ, ᱱᱚᱰᱮ ᱫᱚᱢᱮ ᱦᱟᱣ ᱢᱮᱱᱟᱜ ᱠᱚᱣᱟ, ᱧᱮᱞ ᱠᱚᱯᱮ᱾ ᱱᱚᱰᱮ ᱦᱟᱣ ᱤᱧ ᱫᱮᱠᱷᱟᱣ ᱟᱯᱮ ᱠᱟᱱᱟ᱾ ᱟᱨ ᱩᱱᱠᱩ ᱛᱚᱨᱟ ᱧᱮᱞ ᱠᱚᱯᱮ ᱦᱟᱣ᱾ ᱩᱱᱠᱩ ᱛᱚᱨᱟ ᱧᱮᱞ ᱠᱚᱯᱮ ᱦᱟᱣ ᱢᱮᱱᱟᱜ ᱠᱚᱣᱟ᱾ ᱦᱚᱸ, ᱚᱱᱟ ᱦᱟᱞᱟᱝ ᱢᱮ᱾ ᱟᱨᱚ ᱢᱤᱫᱴᱟᱝ ᱦᱟᱱᱟ ᱦᱟᱸᱰᱮ ᱩᱫ ᱧᱮᱞ ᱧᱟᱢᱚᱜ ᱠᱟᱱᱟ᱾ ᱦᱮᱸ ᱛᱚᱨᱟ᱾ ᱫᱟᱨᱮ ᱠᱟᱱᱟ ᱥᱮ? ᱦᱟᱱᱮ, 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 ᱦᱟᱱᱮ᱾ ᱩᱠᱩᱨ ᱵᱟᱹᱱᱩᱜ᱾ ᱦᱟᱱᱮ, ᱦᱟᱱᱮ᱾ ᱟᱪᱪᱷᱟ, ᱱᱚᱣᱟ ᱩᱫ ᱠᱚᱜᱮ ᱯᱟᱞᱮᱱ ᱦᱟᱲᱟᱢᱚᱜ ᱠᱟᱱᱛᱮ ᱟᱨᱟᱜ ᱟᱨᱟᱜ ᱧᱮᱞᱚᱜ ᱠᱟᱱᱟ᱾ ᱵᱟᱝ᱾ ᱚᱱᱟ ᱦᱟᱱᱮ ᱩᱞ ᱦᱟᱞᱟᱝ ᱦᱟᱱᱮ᱾ ᱚᱱᱟ ᱫᱚ ᱟᱨᱟᱜ ᱜᱮᱭᱟ, ᱚᱱᱟ ᱦᱮᱸ᱾ ᱫᱚ ᱟᱨᱟᱜ ᱜᱮ ᱦᱩᱭᱩᱜᱼᱟ᱾ ᱜᱟᱛᱮ ᱠᱚ, ᱢᱚᱡᱟ ᱫᱚ ᱟᱞᱟᱫᱟ ᱞᱮᱵᱮᱞ ᱨᱮᱭᱟᱜ ᱟᱹᱭᱠᱟᱹᱜ ᱠᱟᱱᱟ ᱩᱫ ᱦᱟᱞᱟᱝ ᱨᱮ᱾ ᱟᱫᱚ ᱛᱤᱱᱟᱹᱜ ᱜᱟᱱ ᱩᱫ ᱞᱮ ᱧᱟᱢ ᱮᱫᱟ ᱦᱟᱸᱜ ᱠᱷᱟᱱ ᱪᱚ, ᱩᱱ ᱠᱷᱚᱱᱟᱜ ᱫᱚ ᱤᱧ ᱫᱚ ᱵᱟᱹᱧ ᱧᱮᱞ ᱧᱟᱢᱮᱫ ᱛᱟᱦᱮᱱᱟ ᱩᱫ, ᱵᱟᱹᱦᱩ ᱛᱟᱹᱠᱤᱱ ᱠᱤᱱ ᱧᱮᱞ ᱧᱟᱢᱮᱫ ᱛᱟᱦᱮᱱᱟ, ᱱᱤᱛᱚᱜ ᱫᱚ ᱤᱧ ᱦᱚᱸᱧ ᱧᱮᱞ ᱧᱟᱢᱮᱫᱼᱟ ᱩᱫ ᱠᱚ ᱢᱮᱱᱟᱜᱼᱟ ᱱᱚᱜᱼᱚᱭ ᱛᱚᱨᱟ᱾ ᱱᱚᱜᱼᱚᱭ ᱧᱮᱞ ᱯᱮ ᱩᱫ, ᱱᱚᱜᱼᱚᱭ ᱚᱠᱟᱭᱮᱱᱟ, ᱱᱚᱜᱼᱚᱭ ᱛᱚᱨᱟ ᱩᱫ ᱧᱟᱢ ᱧᱟᱢᱚᱜ ᱠᱟᱱᱟ᱾ ᱛᱤᱡᱩ ᱢᱤᱡᱩᱣᱟᱜ ᱤᱧ ᱦᱟᱞᱟᱝ ᱮᱫᱟ, ᱪᱮᱛᱟ ᱠᱤᱱ ᱞᱟᱹᱭᱟᱹᱧ ᱠᱟᱱᱟ, ᱤᱧ ᱫᱚ ᱛᱤᱡᱩ ᱢᱤᱡᱩᱣᱟᱜ ᱤᱧ ᱦᱟᱞᱟᱝ ᱮᱫᱟ, ᱤᱱᱟᱹ ᱛᱟᱯᱮ ᱵᱮᱥ ᱞᱮᱠᱟ ᱧᱮᱞ ᱠᱟᱛᱮ ᱤᱧ ᱦᱟᱞᱟᱝᱟ ᱤᱧ ᱫᱚ᱾ ᱟᱢ ᱫᱚ ᱟᱫᱚ ᱱᱚᱣᱟ ᱫᱤᱥᱚᱢ ᱨᱤᱱᱤᱡ ᱜᱮ ᱦᱚᱲ ᱠᱟᱱᱟᱢ ᱛᱚ, ᱤᱱᱟᱹᱛᱮ ᱟᱢ ᱫᱚ ᱡᱟᱹᱥᱛᱤᱢ ᱧᱟᱢᱮᱜᱼᱟ᱾ ᱤᱧ ᱠᱩᱲᱤᱫ ᱨᱟᱢᱟ ᱡᱟᱹᱱᱩᱢ ᱛᱮᱧ ᱨᱟᱢᱯᱷᱟᱜ ᱠᱟᱱ ᱫᱚ᱾ ᱚᱱᱟ ᱡᱟᱹᱱᱩᱢ ᱛᱮᱧ ᱨᱟᱢᱯᱷᱟᱭᱮᱱᱟ᱾ ᱟᱹᱣᱨᱤ ᱪᱷᱟᱛᱟᱜᱼᱟ ᱛᱤᱧ, ᱛᱚᱵᱮ ᱠᱷᱟᱱ ᱢᱮᱱᱟᱜᱼᱟ᱾ ᱟᱯᱮ ᱵᱚᱸᱜᱟ ᱟᱞᱚᱢ ᱦᱟᱞᱟᱝ, ᱤᱧ ᱦᱟᱞᱟᱝ᱾ ᱚᱱᱮ ᱛᱚᱨᱟ᱾ ᱚᱱᱮ ᱢᱤᱫᱴᱟᱝ ᱨᱮ᱾ ᱞᱟᱦᱟ ᱥᱮᱫ ᱜᱮ ᱦᱮᱸ᱾ ᱦᱮᱸ᱾ ᱡᱚᱛᱚ ᱵᱚᱱ ᱴᱷᱤᱠ ᱜᱮᱭᱟ᱾ ᱚᱱᱟ ᱫᱚ ᱢᱟ ᱵᱟᱦᱟ ᱠᱟᱱᱟ, ᱜᱚᱫ ᱢᱮ᱾ ᱱᱚᱛᱮ ᱫᱮᱠᱷᱟᱣ ᱢᱮ ᱵᱟᱦᱟ᱾ ᱪᱮᱫ ᱵᱟᱦᱟ ᱠᱟᱱᱟ? ᱤᱧ ᱫᱚ ᱵᱟᱹᱧ ᱵᱟᱲᱟᱭᱟ ᱱᱚᱣᱟ ᱫᱚ᱾ ᱵᱟᱢ ᱵᱟᱲᱟᱭᱟ? ᱰᱟᱴᱟ ᱵᱟᱹᱱᱩᱜ ᱛᱟᱭᱟ, ᱧᱮᱞ ᱯᱮ ᱱᱩᱭ᱾ ᱡᱚᱠᱷᱚᱱ ᱜᱮ ᱞᱟᱸᱫᱟᱭᱟ, ᱰᱟᱴᱟ ᱵᱟᱹᱱᱩᱜ ᱛᱟᱭᱟ᱾ ᱢᱟᱥᱮ ᱢᱤᱫ ᱫᱷᱟᱣ ᱞᱟᱸᱫᱟ ᱟᱠᱚ ᱢᱮ᱾ ᱵᱟᱝ᱾ ᱰᱟᱴᱟ ᱵᱟᱹᱱᱩᱜ ᱛᱟᱭᱟ ᱱᱩᱭ, ᱧᱮᱞ ᱯᱮ᱾ ᱟᱹᱰᱤ ᱜᱷᱟᱹᱲᱤᱡ ᱯᱚᱨ ᱢᱤᱫᱴᱮᱱ ᱩᱫ ᱤᱧ ᱦᱟᱞᱟᱝ ᱠᱮᱫᱟ, ᱚᱱᱟ ᱩᱫ ᱫᱚ ᱵᱟᱠᱚ ᱡᱚᱢᱟ᱾ ᱱᱚᱛᱮ ᱩᱰᱩᱠ ᱵᱤᱱ ᱫᱮᱞᱟ, ᱯᱷᱟᱸᱠᱟ ᱥᱮᱫ᱾ ᱜᱟᱛᱮ ᱠᱚ, ᱩᱫ ᱤᱧ ᱦᱟᱞᱟᱝ ᱮᱫᱟ, ᱧᱮᱞ ᱯᱮ᱾ ᱚᱱᱟ ᱩᱫ ᱦᱟᱞᱟᱝ ᱨᱮᱭᱟᱜ ᱢᱤᱫᱴᱟᱝ ᱤᱭᱟᱹ ᱦᱩᱭᱩᱜ ᱠᱟᱱᱟ, ᱥᱚᱢᱚᱥᱥᱟ ᱦᱩᱭᱩᱜ ᱠᱟᱱᱟ ᱪᱮᱫ, ᱢᱟᱱᱮ ᱱᱟᱣᱟ ᱦᱚᱲ ᱫᱚ ᱱᱤᱭᱟᱹ ᱠᱟᱨᱚᱱ ᱛᱮᱜᱮ ᱱᱚᱣᱟ ᱩᱫ, ᱢᱟᱱᱮ ᱱᱚᱜᱼᱚᱭ ᱡᱟᱦᱟᱸ ᱩᱫ ᱯᱮ ᱦᱟᱞᱟᱝ ᱮᱫᱟ, ᱱᱚᱣᱟ ᱩᱫ ᱠᱚ ᱱᱟᱣᱟ ᱦᱚᱲ ᱫᱚ ᱱᱤᱭᱟᱹ ᱠᱟᱨᱚᱱ ᱛᱮᱜᱮ ᱵᱟᱠᱚ ᱯᱟᱸᱡᱟ ᱧᱟᱢᱟ᱾ ᱢᱟᱱᱮ ᱱᱚᱣᱟ ᱩᱫ ᱠᱚ ᱚᱠᱟ ᱞᱮᱠᱟᱱ ᱯᱚᱡᱤᱥᱚᱱ ᱨᱮ ᱡᱟᱱᱟᱢᱚᱜ ᱠᱟᱱᱟ ᱵᱤᱨ ᱨᱮᱭᱟᱜ, ᱢᱟᱱᱮ ᱵᱟᱹᱞᱤ ᱨᱮ ᱡᱟᱱᱟᱢᱚᱜ ᱠᱟᱱᱟ ᱥᱮ ᱢᱟᱱᱮ ᱦᱟᱥᱟ ᱨᱮ ᱥᱮ ᱫᱷᱤᱨᱤ ᱢᱟᱱᱮ ᱢᱮᱥᱟ ᱦᱟᱥᱟ ᱨᱮ ᱡᱟᱱᱟᱢᱚᱜ ᱠᱟᱱᱟ, ᱚᱱᱟ ᱵᱟᱲᱟᱭ ᱟᱹᱰᱤ ᱡᱳᱨ ᱢᱟᱱᱮ ᱞᱟᱹᱠᱛᱤᱭᱟ᱾ ᱥᱮ ᱫᱟᱨᱮ ᱚᱱᱮ ᱡᱷᱩᱯᱩ ᱛᱩᱲᱩᱜ ᱵᱷᱤᱛᱤᱨ ᱠᱚᱨᱮ ᱚᱠᱟ ᱠᱚᱴᱷᱮᱱ ᱡᱟᱱᱟᱢᱚᱜ ᱠᱟᱱᱟ, ᱚᱱᱟ ᱵᱟᱲᱟᱭ ᱫᱚᱨᱠᱟᱨᱚᱜ ᱠᱟᱱᱟ᱾ ᱛᱟᱦᱚᱞᱮ ᱠᱷᱟᱱ ᱜᱮ ᱚᱱᱠᱟ ᱞᱮᱠᱟᱱ ᱢᱟᱱᱮ ᱡᱟᱭᱜᱟ ᱠᱚᱴᱷᱮᱱᱮᱢ ᱥᱮᱱᱚᱜᱼᱟ ᱟᱨ ᱟᱹᱰᱤ ᱞᱚᱜᱚᱱᱮᱢ ᱦᱟᱞᱟᱝ ᱧᱟᱢᱟ᱾ ᱱᱚᱜᱼᱚᱭ ᱱᱚᱰᱮ ᱧᱮᱞ ᱯᱮ, ᱡᱮᱢᱚᱱ ᱟᱹᱰᱤᱜᱟᱱ ᱚᱢᱚᱱ ᱞᱮᱱᱟ, ᱟᱫᱚ ᱜᱚᱡ ᱟᱠᱟᱱᱟ ᱢᱟᱨᱮ ᱟᱠᱟᱱ ᱛᱮ᱾ ᱦᱟᱞᱟᱝ ᱠᱟᱫᱟ ᱱᱟᱜ᱾ ᱱᱚᱜᱼᱚᱭ ᱧᱮᱞ ᱢᱮ, ᱛᱤᱱᱟᱹᱜ ᱜᱟᱱᱤᱧ ᱦᱟᱞᱟᱝ ᱠᱟᱫᱟ᱾ ᱚᱱᱟ ᱫᱚ ᱪᱮᱫ ᱩᱫ ᱠᱟᱱ ᱛᱟᱢ ᱪᱚ? ᱚᱱᱟ ᱫᱚ ᱵᱟᱢ ᱦᱟᱛᱟᱣ ᱛᱤᱧᱟ? ᱚᱠᱟᱢ ᱚᱠᱟᱢ ᱢᱟᱥᱮ, ᱛᱤᱱᱟᱹᱜ ᱜᱟᱱ ᱦᱩᱭᱮᱱ ᱛᱟᱵᱚᱱᱟ? ᱚᱱᱟ ᱵᱟᱹᱧ ᱧᱟᱢ ᱫᱟ᱾ ᱚᱠᱟ ᱠᱟᱱᱟ? ᱚ, ᱦᱩᱭ ᱜᱚᱫ ᱟᱠᱟᱱᱟ ᱵᱮᱥ ᱜᱮ᱾ ᱯᱚᱠᱟ ᱢᱚᱠᱟ ᱡᱟᱧ ᱧᱟᱢ ᱮᱫᱟ, ᱤᱧ ᱫᱚ ᱦᱟᱞᱟᱝ ᱮᱫᱟ, ᱟᱹᱵᱤᱱ ᱵᱟᱪᱷᱟᱣ ᱵᱤᱱ᱾ ᱫᱟᱜ ᱛᱮᱛᱟᱝ ᱠᱮᱫ ᱢᱮᱭᱟ? ᱦᱮᱸ? ᱩᱱᱤ ᱫᱟᱜ ᱛᱮᱛᱟᱝ ᱠᱟᱫᱮᱭᱟ ᱞᱟᱹᱭ ᱫᱟᱭ᱾ ᱢᱟ ᱫᱟᱜ ᱧᱩᱭ ᱢᱮ᱾ ᱢᱟ ᱫᱟᱜ ᱧᱩᱭ ᱢᱮ᱾ ᱫᱟᱜ ᱮᱢ ᱧᱩ ᱠᱮᱫᱟ, ᱰᱟᱴᱟ ᱠᱚ ᱧᱮᱞ ᱧᱟᱢ ᱠᱮᱫ ᱛᱟᱢᱟ, ᱰᱟᱴᱟ ᱵᱟᱹᱱᱩᱜ ᱛᱟᱢᱟ᱾ ᱯᱮ ᱦᱚᱸ ᱚᱱᱟ ᱛᱤᱡᱩ ᱧᱮᱞ ᱠᱚᱢ, ᱩᱱᱠᱩ ᱛᱤᱡᱩ ᱧᱮᱞ ᱠᱚᱢ᱾ ᱩᱠᱩᱨ ᱠᱚ ᱛᱤᱡᱩ ᱢᱮᱱᱟᱜ ᱠᱚᱣᱟ? ᱧᱮᱞ ᱠᱚᱯᱮ ᱛᱤᱡᱩ᱾ ᱢᱟᱥᱮ, ᱢᱟᱥᱮ ᱫᱮᱠᱷᱟᱣ ᱠᱚᱢ ᱛᱤᱡᱩ᱾ ᱩᱱᱠᱩ ᱨᱟᱢᱟ ᱠᱚᱨᱮ ᱠᱚ ᱫᱮᱡᱚᱜ ᱠᱟᱱᱟ᱾ ᱚ, ᱩᱱᱠᱩ ᱛᱤᱡᱩ ᱠᱟᱫᱟ ᱠᱚ ᱚᱱᱟ ᱠᱚᱫᱚ᱾ ᱚᱠᱟ ᱠᱚ ᱛᱤᱡᱩ ᱠᱟᱫᱟ ᱚᱱᱟ ᱫᱚ ᱜᱤᱰᱤ ᱢᱮ᱾ ᱟᱨ ᱱᱚᱣᱟ ᱥᱩᱡᱟ ᱦᱟᱣ ᱧᱮᱞ ᱯᱮ᱾ ᱩᱱᱠᱩ ᱦᱟᱣ ᱠᱚ᱾ ᱦᱟᱣ, ᱚᱱᱟ ᱫᱟᱨᱮ ᱨᱮᱱᱟᱜ ᱤᱭᱟᱹ ᱡᱟᱛᱮ ᱠᱚ ᱫᱮᱡᱚᱜ ᱠᱟᱱᱟ, ᱦᱚᱸᱜᱼᱚᱭ ᱡᱚᱨᱟ᱾ ᱱᱚᱜᱼᱚᱭ᱾ ᱫᱟᱨᱮ ᱚᱱᱮ ᱵᱮᱫᱷᱟ ᱵᱮᱫᱷᱟ ᱛᱮ ᱚᱱᱟ ᱱᱟᱹᱲᱤ ᱨᱟᱠᱟᱵ ᱠᱟᱱᱟ᱾ ᱫᱟᱨᱮ ᱵᱮᱫᱷᱟ ᱵᱮᱫᱷᱟ ᱛᱮ ᱱᱟᱹᱲᱤ ᱨᱟᱠᱟᱵ ᱠᱟᱱᱟ, ᱚᱱᱠᱟ ᱛᱮ ᱦᱟᱣ ᱠᱚ ᱨᱟᱠᱟᱵ ᱠᱟᱱᱟ᱾ ᱛᱟᱞᱟ ᱵᱤᱨ ᱥᱮᱫ ᱨᱮᱞᱮ ᱵᱚᱞᱚ ᱟᱠᱟᱱᱟ᱾ ᱩᱱᱤᱧ ᱪᱟᱞᱟᱜ ᱠᱟᱱᱟ, ᱵᱟᱹᱦᱩ ᱧᱮᱞᱮ ᱯᱮ᱾ ᱦᱚᱸᱜᱼᱚᱭ ᱩᱫ ᱮᱢ ᱵᱟᱹᱜᱤ ᱦᱚᱴᱚᱣᱟᱜ ᱠᱟᱱ ᱫᱚ᱾ ᱦᱚᱸᱜᱼᱚᱭ, ᱦᱚᱸᱜᱼᱚᱭ᱾ ᱵᱟᱹᱱᱩᱜ, ᱦᱟᱞᱟᱝ ᱢᱮ᱾ ᱩᱫ ᱦᱟᱞᱟᱝ ᱢᱮ᱾ ᱴᱩᱯᱤ ᱢᱮ᱾ ᱛᱚ ᱜᱟᱛᱮ ᱠᱚ, ᱱᱚᱜᱼᱚᱭ ᱡᱟᱦᱟᱸ ᱯᱮ ᱧᱮᱞ ᱧᱟᱢᱮᱫᱼᱟ, ᱵᱟᱹᱦᱩ ᱛᱟᱹᱠᱤᱱ ᱠᱤᱱ ᱥᱮᱱᱚᱜ ᱠᱟᱱᱟ᱾ ᱱᱚᱣᱟ ᱫᱚ ᱟᱯᱮ ᱫᱚᱯᱮ ᱠᱮᱢᱮᱨᱟ ᱨᱮ ᱧᱮᱞ ᱠᱟᱛᱮ ᱯᱮ ᱢᱚᱱᱮᱭᱟ ᱫᱚ ᱦᱚᱨ ᱠᱟᱱᱟ, ᱢᱮᱱᱠᱷᱟᱱ ᱱᱚᱣᱟ ᱫᱚ ᱦᱚᱨ ᱫᱚ ᱵᱟᱝ ᱠᱟᱱᱟ᱾ ᱡᱚᱠᱷᱚᱱᱮ ᱫᱟᱜᱟ ᱥᱮ, ᱱᱟᱹᱭ ᱨᱮᱭᱟᱜ, ᱢᱟᱱᱮ ᱡᱚᱠᱷᱚᱱᱮ ᱫᱟᱜᱟ ᱛᱚᱠᱷᱚᱱ ᱵᱤᱨ ᱨᱮᱭᱟᱜ ᱫᱟᱜ ᱠᱚ ᱟᱹᱛᱩ ᱦᱮᱡ ᱠᱟᱛᱮ ᱱᱚᱜᱼᱚ ᱱᱟ ᱱᱟᱞᱟ ᱛᱮ ᱟᱹᱛᱩ ᱪᱟᱞᱟᱜᱼᱟ ᱚᱱᱛᱮ᱾ ᱟᱫᱚ ᱤᱱᱟᱹᱛᱮ ᱱᱚᱣᱟ ᱫᱚ ᱦᱚᱨ ᱞᱮᱠᱟ ᱧᱮᱞᱚᱜ ᱠᱟᱱᱟ, ᱵᱟᱹᱞᱤ ᱠᱟᱱᱟ ᱱᱚᱣᱟ ᱫᱚ᱾ ᱱᱚᱜᱼᱚᱭ ᱧᱮᱞ ᱯᱮ ᱵᱟᱹᱞᱤ᱾ ᱟᱫᱚ ᱚᱱᱟ ᱫᱚ ᱦᱚᱨ ᱞᱮᱠᱟ ᱧᱮᱞᱚᱜ ᱠᱟᱱᱟ, ᱢᱮᱱᱠᱷᱟᱱ ᱦᱚᱨ ᱫᱚ ᱵᱟᱝ ᱠᱟᱱᱟ ᱱᱚᱣᱟ ᱫᱚ᱾ ᱱᱚᱜᱼᱚᱭ ᱧᱮᱞ ᱯᱮ, ᱱᱚᱣᱟ ᱫᱚ ᱱᱚᱝᱠᱟᱛᱮ ᱫᱟᱜ ᱞᱤᱸᱜᱤ ᱪᱟᱞᱟᱜᱼᱟ ᱵᱤᱨ ᱨᱮᱭᱟᱜ᱾ ᱥᱤᱛᱩᱝ ᱠᱟᱱᱟ ᱥᱮ ᱵᱟᱝ? ᱦᱮᱸ᱾ ᱵᱤᱨ ᱨᱮᱫᱚ ᱤᱧ ᱫᱚ ᱥᱮ ᱵᱟᱝ ᱥᱤᱛᱩᱝ ᱤᱧ ᱠᱟᱱᱟ, ᱱᱩᱠᱤᱱ ᱥᱤᱛᱩᱝ ᱮᱫ ᱠᱤᱱᱟ ᱠᱤᱱ ᱞᱟᱹᱭ ᱮᱫᱟ᱾ ᱪᱚ, ᱪᱚ, ᱚᱲᱟᱜ ᱪᱚ᱾ ᱟᱨ ᱱᱚᱰᱮ ᱧᱮᱞ ᱫᱟᱯᱮ ᱛᱤᱱᱟᱹᱜ ᱫᱟᱨᱮ ᱢᱮᱱᱟᱜᱼᱟ, ᱱᱚᱰᱮ ᱚᱠᱥᱤᱡᱮᱱ ᱨᱮᱭᱟᱜ ᱚᱵᱷᱟᱵᱽ ᱜᱮ ᱮᱠᱟᱞ ᱵᱟᱭ ᱦᱩᱭᱩᱜᱼᱟ᱾ ᱦᱚᱭ ᱜᱮ ᱵᱟᱹᱪᱩᱜᱼᱟ ᱚᱠᱥᱤᱡᱮᱱ ᱫᱚ᱾ ᱟᱫᱚ ᱦᱚᱭ ᱫᱚ ᱵᱟᱭ ᱦᱚᱭᱮᱜᱼᱟ, ᱢᱮᱱᱠᱷᱟᱱ ᱱᱚᱰᱮ ᱥᱟᱥ ᱯᱨᱚᱥᱟᱥ ᱦᱟᱛᱟᱣ ᱨᱮᱫᱚ ᱚᱥᱩᱵᱤᱫᱷᱟ ᱜᱮ ᱵᱟᱭ ᱦᱩᱭᱩᱜ ᱠᱟᱱᱟ᱾ ᱟᱨ ᱩᱫ ᱵᱚᱱ ᱧᱟᱢᱮᱫ ᱛᱟᱦᱮᱸᱫ ᱥᱮ ᱵᱟᱝ? ᱞᱟᱹᱭ ᱟᱠᱚ ᱢᱮ, ᱞᱟᱹᱭ ᱟᱠᱚ ᱢᱮ, ᱩᱫ ᱧᱟᱢᱚᱜ ᱠᱟᱱᱟ ᱥᱮ ᱵᱟᱝ? ᱟᱫᱚ ᱜᱟᱛᱮ ᱠᱚ, ᱛᱮᱦᱮᱧ ᱫᱚ ᱩᱫ ᱵᱟᱝ ᱧᱟᱢᱚᱜ ᱠᱟᱱᱟ ᱵᱚᱞᱛᱮ ᱜᱮᱞᱮ, ᱪᱮᱫᱟᱜ ᱥᱮ ᱵᱟᱝ ᱥᱮᱛᱟᱜ ᱥᱮᱛᱟᱜ ᱞᱮ ᱦᱮᱡ ᱞᱮᱱᱠᱷᱟᱱ ᱞᱮ ᱧᱟᱢ ᱠᱮᱭᱟ, ᱟᱫᱚ ᱥᱮᱛᱟᱜ ᱥᱮᱛᱟᱜ ᱵᱟᱞᱮ ᱦᱮᱡ ᱟᱠᱟᱱᱟ, ᱤᱱᱟᱹᱛᱮ ᱵᱟᱝᱞᱮ ᱧᱟᱢᱮᱫᱼᱟ᱾ ᱡᱚᱛᱷᱮᱥᱴᱚ ᱞᱮ ᱧᱟᱢ ᱟᱠᱟᱫᱟ, ᱥᱮᱛᱟᱜ ᱵᱮᱲᱟ ᱟᱹᱰᱤ ᱜᱟᱱ ᱠᱚ ᱤᱫᱤ ᱟᱠᱟᱫᱼᱟ᱾ ᱟᱫᱚ ᱤᱱᱟᱹ ᱛᱮᱞᱮ ᱢᱚᱱᱮ ᱞᱮᱫᱟ ᱟᱨᱦᱚᱸ ᱞᱮ ᱧᱟᱢ ᱠᱮᱭᱟ, ᱢᱮᱱᱠᱷᱟᱱ ᱵᱟᱞᱮ ᱧᱟᱢᱮᱫᱼᱟ᱾ ᱟᱫᱚ ᱱᱤᱛᱚᱜ ᱫᱚ ᱵᱤᱨ ᱵᱷᱤᱛᱨᱤ ᱠᱷᱚᱱᱟᱜ ᱵᱟᱦᱨᱮ ᱥᱮᱫ ᱞᱮ ᱩᱰᱩᱠᱚᱜ ᱠᱟᱱᱟ᱾ ᱱᱚᱣᱟ ᱫᱟᱨᱮ ᱨᱮᱱᱟᱜ ᱪᱮᱦᱨᱟ ᱧᱮᱞ ᱯᱮ, ᱞᱟᱛᱟᱨ ᱥᱮᱱᱟᱜ ᱫᱚ ᱥᱟᱠᱟᱢ ᱦᱟᱹᱞᱤ ᱜᱮᱭᱟ ᱟᱨ ᱱᱚᱛᱮᱱᱟᱜ ᱫᱚ ᱟᱨᱟᱜ ᱟᱨᱟᱜ ᱜᱮᱭᱟ᱾ ᱵᱟᱹᱦᱩᱣᱟᱜ ᱠᱟᱛᱷᱟ ᱞᱮᱠᱟ ᱛᱮᱫᱚ ᱱᱚᱣᱟ ᱫᱚ ᱪᱮᱛᱟ ᱵᱟᱹᱨᱩ ᱫᱟᱨᱮ ᱠᱟᱱᱟ᱾ ᱟᱫᱚ ᱪᱚᱴ ᱢᱮ ᱚᱱᱟ ᱫᱚ, ᱵᱟᱹᱧ ᱧᱮᱞ ᱫᱟ᱾ ᱱᱚᱣᱟ ᱫᱟᱨᱮ ᱧᱮᱞ ᱯᱮ, ᱛᱤᱱᱟᱹᱜ ᱜᱟᱡᱟᱲ ᱧᱮᱞᱚᱜ ᱠᱟᱱᱟ᱾ ᱟᱨ ᱱᱚᱛᱮ ᱠᱚ ᱯᱮ ᱨᱮᱠᱚᱨᱰᱤᱝ ᱠᱟᱱᱟ᱾ ᱚᱱᱟ ᱦᱚᱸᱛᱚ ᱧᱮᱞ ᱯᱮ, ᱛᱤᱱᱟᱹᱜ ᱞᱟᱴᱟ ᱧᱮᱞᱚᱜ ᱠᱟᱱᱟ, ᱛᱤᱱᱟᱹᱜ ᱞᱟᱴᱟ, ᱢᱟᱱᱮ ᱮᱠᱫᱚᱢ ᱞᱟᱴᱟ, ᱠᱟᱹᱴᱤᱡ ᱦᱚᱸ ᱦᱚᱲ ᱵᱟᱝ ᱧᱮᱞ ᱧᱟᱢᱚᱜ ᱠᱟᱱᱟ᱾ ᱟᱞᱮ ᱫᱚ ᱵᱤᱨ ᱠᱷᱚᱱᱟᱜ ᱱᱤᱛᱚᱜ ᱵᱟᱦᱨᱮ ᱥᱮᱫ ᱞᱮ ᱩᱰᱩᱠᱚᱜ ᱠᱟᱱᱟ, ᱟᱫᱚ ᱵᱷᱤᱛᱤᱨ ᱨᱮ ᱵᱟᱞᱮ ᱛᱟᱦᱮᱱᱟ᱾ ᱵᱤᱨ ᱨᱮ ᱠᱷᱤᱡᱩᱨ ᱫᱟᱨᱮ ᱠᱚ ᱢᱮᱱᱟᱜᱼᱟ, ᱦᱟᱱᱮ ᱠᱟᱨᱮ ᱧᱮᱞᱚᱜ ᱠᱟᱱᱟ᱾ ᱟᱨ ᱢᱤᱫᱴᱟᱝ᱾